এবং ବକବାହୁଙ୍କୁ ଚେଟା କରିଥିଲି, ତାର ହପନ ଆୟୋ ସଙ୍ଗେ ᱵᱟᱹᱲᱤᱡ ᱥᱟᱹᱜᱟᱹᱭ ରହିଥିଲା, ᱪᱮ କରୁଥିଲେ, ᱱᱚᱝᱠᱟ ᱦᱚᱸ ᱢᱮᱱᱥᱚᱱ ᱫᱚᱨᱠᱟᱨ ᱛᱟᱦᱮᱸ ᱠᱟᱱᱟ᱾ ᱥᱟᱨ, ᱟᱢ ᱜᱟᱯᱟ ᱥᱩᱱᱫᱚᱨ ᱢᱳᱦᱚᱱ ᱢᱟᱨᱰᱤ ᱟᱨ ᱟᱡ ᱵᱚᱭᱦᱟ ᱠᱚ ᱱᱩᱠᱩ ᱵᱩᱡᱷᱟᱹᱣ ᱠᱤᱱ ᱯᱮ, ᱞᱟᱹᱠᱛᱤᱜ ᱠᱷᱟᱱ ᱵᱷᱟᱸᱰᱟᱱ ᱩᱢᱩᱜ ᱟᱨᱦᱚᱸ ᱵᱚ ᱛᱟᱭᱚᱢᱟ᱾ ᱦᱮᱸ, ᱦᱮᱞᱳ᱾ ᱦᱮᱸ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱛᱮᱦᱮᱧᱟᱜ ᱠᱷᱚᱵᱚᱨ ᱠᱚ ᱪᱮᱫ ᱞᱮᱠᱟ ᱢᱟᱥᱮ? ᱛᱮᱦᱮᱧ ᱢᱟ ᱵᱟᱠᱚ ᱩᱢ ᱞᱮᱱ᱾ ᱵᱟᱠᱚ ᱩᱢ ᱞᱮᱱᱟ? ᱵᱟᱝᱜᱮ, ᱴᱮᱱᱴ ᱠᱚᱫᱚ ᱠᱚ ᱟᱹᱜᱩ ᱞᱮᱜᱼᱟ, ᱴᱮᱱᱴ ᱠᱚᱫᱚᱞᱮ ᱵᱚᱞᱚ ᱦᱚᱪᱚᱣᱟᱫ ᱠᱚᱣᱟ, ᱦᱮᱸ? ᱟᱪᱪᱷᱟ᱾ ᱟᱨ ᱤᱱᱟᱹ ᱛᱟᱭᱚᱢ ᱯᱩᱱ ᱦᱚᱲ ᱠᱚ ᱦᱮᱡ ᱮᱱᱟ᱾ ᱚ᱾ ᱯᱩᱱ ᱦᱚᱲ ᱠᱚ ᱦᱮᱡ ᱮᱱ ᱠᱷᱟᱱ ᱚᱱᱟ ᱨᱩᱥᱟᱹᱭ ᱵᱟᱞᱟ ᱤᱭᱟᱹ ᱠᱚᱠᱚ ᱥᱟᱵ ᱟᱠᱟᱫᱼᱟ᱾ ᱟᱫᱚ ᱢᱟᱱᱮ ᱢᱟᱰᱟᱢ ᱞᱮ ᱢᱮᱛᱟᱭ ᱠᱟᱱᱟ, "ᱢᱟᱰᱟᱢ, ᱱᱩᱠᱩ ᱵᱟᱦᱨᱮ ᱦᱚᱲ ᱠᱚ ᱵᱚᱞᱚᱱ ᱠᱟᱱ ᱫᱚ, ᱠᱩᱞᱤ ᱧᱚᱜ ᱠᱚᱢ᱾" ᱟᱫᱚᱭ ᱠᱩᱞᱤ ᱠᱮᱫ ᱠᱚᱣᱟ᱾ ᱢᱤᱫ ᱦᱚᱲᱮ ᱞᱟᱹᱭ ᱠᱮᱜᱼᱟ, "ᱨᱩᱥᱟᱹᱭ ᱵᱟᱠᱷᱨᱟᱧ ᱪᱟᱞᱟᱜ ᱠᱟᱱᱟ", ᱢᱤᱫ ᱦᱚᱲᱮ ᱞᱟᱹᱭ ᱠᱮᱜᱼᱟ, "ᱤᱧ ᱫᱚ ᱵᱟᱹᱨᱤ ᱠᱚᱜ ᱟᱹᱧ", ᱟᱨ ᱢᱤᱫ ᱦᱚᱲ ᱫᱚ ᱢᱮᱱᱟ, "ᱟᱞᱮ ᱫᱚ ᱚᱱᱠᱟ ᱢᱮᱱᱟᱜᱼᱟ, ᱚᱡᱷᱟ ᱞᱮᱠᱟ ᱟᱵᱲᱮ ᱵᱩᱥᱛᱩᱢ ᱠᱟᱱᱟᱞᱮ᱾" ᱟᱪᱪᱷᱟ, ᱟᱪᱪᱷᱟ᱾ ᱵᱷᱟᱸᱰᱟᱱ ᱠᱟᱹᱢᱤ ᱦᱚᱨᱟ ᱞᱮ ᱪᱟᱞᱟᱜ ᱠᱟᱱᱟ᱾ ᱦᱚᱸ, ᱦᱚᱸ᱾ ᱟᱫᱚ ᱠᱩᱞᱤ ᱛᱚᱨᱟ ᱠᱮᱫ ᱠᱚᱣᱟ, "ᱯᱟᱞᱮ ᱯᱮ ᱥᱮᱸᱜᱮᱞ ᱚᱵᱷᱤᱡᱟᱱ ᱠᱟᱱᱟ?" ᱟᱫᱚ ᱠᱚ ᱞᱟᱹᱭ ᱠᱮᱜᱼᱟ, "ᱦᱳᱭ", ᱢᱮᱱᱟ, "ᱥᱮᱸᱜᱮᱞ ᱚᱵᱷᱤᱡᱟᱱ ᱫᱚ ᱱᱚᱰᱮ ᱵᱚᱞᱚ ᱮᱞᱟᱣ ᱵᱟᱝᱟ᱾" ᱚ ᱦᱚᱸ᱾ ᱟᱫᱚ ᱚᱱᱠᱟ ᱠᱚ ᱨᱩᱣᱟᱹᱲ ᱮᱱᱟ, ᱛᱟᱭᱚᱢ ᱢᱟᱠᱚ ᱢᱮᱛᱟ ᱠᱚ ᱠᱟᱱᱟ, "ᱩᱢᱩᱜ ᱯᱮ", ᱟᱫᱚ ᱠᱚ ᱞᱟᱹᱭᱮᱫᱼᱟ, "ᱟᱯᱮᱢ ᱵᱷᱮᱡᱟ ᱨᱩᱣᱟᱹᱲ ᱠᱮᱫ ᱠᱚ ᱛᱟᱞᱮ ᱟᱞᱮ ᱨᱮᱱ ᱦᱚᱲ ᱢᱟ, ᱟᱞᱮ ᱫᱚ ᱵᱟᱞᱮ ᱩᱢᱩᱜ᱾" ᱚ ᱦᱚᱸ᱾ ᱢᱟᱹᱡᱷᱤ ᱯᱟᱨᱜᱟᱱᱟ ᱡᱤᱛᱠᱟᱹᱨ, ᱢᱟᱹᱡᱷᱤ ᱯᱟᱨᱜᱟᱱᱟ ᱡᱤᱛᱠᱟᱹᱨ, ᱢᱟᱹᱡᱷᱤ ᱯᱟᱨᱜᱟᱱᱟ ᱡᱤᱛᱠᱟᱹᱨ, ᱢᱟᱹᱡᱷᱤ ᱯᱟᱨᱜᱟᱱᱟ ᱠᱟᱵᱷᱤ ᱡᱷᱩᱠᱮᱜᱟ ᱱᱟᱦᱤ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ, ᱪᱮ ᱵᱚᱱ ᱜᱟᱯᱟᱞ ᱢᱟᱨᱟᱣ ᱧᱚᱜᱚᱜᱼᱟ, ᱡᱟᱦᱟᱸ ᱫᱚᱵᱚ ᱟᱸᱡᱚᱢ ᱠᱮᱫ ᱜᱚᱢᱠᱮᱭᱟᱜ ᱠᱟᱛᱷᱟ, ᱡᱟᱦᱟᱸ ᱫᱚᱵᱚ ᱟᱸᱡᱚᱢ ᱠᱮᱫ ᱜᱚᱢᱠᱮᱭᱟᱜ ᱠᱟᱛᱷᱟ ᱠᱚ ᱤᱫᱤ ᱠᱟᱛᱮ ᱠᱷᱟᱴᱚ ᱢᱟᱪᱷᱟ ᱠᱟᱛᱷᱟ ᱵᱚ ᱨᱚᱯᱚᱲᱟ, ᱪᱮ ᱵᱚᱱ ᱜᱟᱞᱚᱪ ᱜᱟᱯᱟᱞ ᱢᱟᱨᱟᱣ ᱧᱚᱜᱚᱜᱼᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱟᱸᱡᱚᱢ ᱟᱠᱟᱫ ᱜᱮᱭᱟ ᱵᱚ, ᱵᱟᱲᱟᱭ ᱟᱠᱟᱫ ᱜᱮᱭᱟ ᱵᱚ, ᱡᱟᱦᱟᱸ ᱫᱚ ᱫᱩᱨᱠᱩᱴᱤᱭᱟᱹ ᱟᱹᱛᱩ ᱨᱮᱱᱟᱜ ᱮᱴᱠᱮᱴᱚᱬᱮ ᱠᱟᱛᱷᱟ, ᱡᱟᱦᱟᱸ ᱫᱚ ᱵᱟᱝᱢᱟ ᱦᱩᱰᱤᱧ ᱦᱩᱰᱤᱧ ᱯᱩᱥᱨᱤ ᱞᱮᱠᱟᱱ ᱡᱤᱱᱤᱥ ᱛᱮᱦᱮᱧ ᱫᱚ ᱜᱟᱹᱫᱩᱨ ᱟᱛᱮ, ᱨᱟᱹᱵᱩᱲ ᱟᱛᱮ ᱟᱹᱰᱤ ᱢᱟᱨᱟᱝ ᱜᱷᱟᱣ ᱵᱮᱱᱟᱣ ᱟᱠᱟᱱᱟ᱾ ᱛᱚᱵᱮ ᱚᱱᱟ ᱜᱷᱟᱣ ᱨᱟᱱ ᱞᱟᱹᱜᱤᱫ ᱟᱹᱰᱤ ᱰᱷᱮᱨ ᱛᱮᱫ ᱠᱩᱨᱩᱢᱩᱴᱩ, ᱪᱮᱥᱴᱟ, ᱨᱤᱠᱟᱹ ᱢᱮᱱᱟᱜ ᱟᱠᱟᱫ ᱛᱟᱵᱚᱱᱟ᱾ ᱛᱚᱵᱮ ᱟᱵᱚ ᱫᱚᱵᱚ ᱢᱮᱱᱮᱜᱼᱟ, ᱪᱤᱠᱟᱹ ᱛᱮᱵᱚ ᱨᱟᱱ ᱵᱮᱥᱟ? ᱚᱱᱟ ᱨᱟᱱ ᱯᱟᱱᱛᱮ ᱨᱮ ᱫᱷᱟᱣᱬᱟ ᱫᱷᱟᱹᱣᱬᱤ ᱢᱮᱱᱟᱜ ᱟᱠᱟᱫ ᱵᱚᱱ ᱜᱮᱭᱟ᱾ ᱛᱚᱵᱮ ᱡᱟᱦᱟᱸᱭ ᱟᱡᱟᱨ ᱟᱠᱟᱱᱟᱭ, ᱡᱟᱦᱟᱸᱭ ᱜᱷᱟᱣ ᱟᱠᱟᱱᱟᱭ, ᱩᱱᱤ ᱨᱟᱱ ᱞᱟᱜᱟᱣ ᱦᱚᱪᱚ ᱜᱮᱛᱚ ᱵᱟᱭ ᱨᱮᱵᱮᱱ ᱠᱟᱱᱟ, ᱡᱟᱦᱟᱸ ᱫᱚᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱚᱵᱮ ᱡᱟᱦᱟᱸ ᱛᱤᱱᱟᱹᱜ ᱜᱮ ᱮᱴᱠᱮᱴᱚᱬᱮ ᱥᱚᱞᱦᱮ ᱥᱚᱢᱟᱫᱷᱟᱱ ᱨᱮᱱᱟᱜ ᱠᱩᱨᱩᱢᱩᱴᱩ ᱢᱮᱱᱟᱜ ᱟᱠᱟᱫ ᱛᱟᱵᱚᱱᱟ, ᱛᱚᱵᱮ ᱥᱚᱢᱟᱫᱷᱟᱱ ᱥᱮᱫ ᱵᱟᱝ ᱦᱤᱡᱩᱜᱚᱜ ᱠᱟᱱᱟ᱾ ᱛᱚᱵᱮ ᱛᱮᱦᱮᱧ ᱫᱚ ᱟᱹᱰᱤ ᱢᱚᱡᱟ ᱵᱩᱡᱷᱟᱹᱜ ᱠᱟᱱᱟ, ᱡᱟᱦᱟᱸ ᱫᱚ ᱢᱚᱡᱟᱠ ᱵᱮᱱᱟᱣ ᱟᱠᱟᱱᱟ᱾ ᱛᱮᱦᱮᱧ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱟᱸᱜᱮ ᱫᱟᱨᱟᱢᱮ ᱵᱩᱡᱷᱟᱹᱣᱮᱫᱼᱟ, ᱡᱟᱦᱟᱸ ᱛᱤᱱᱟᱹᱜ ᱜᱮ ᱵᱮᱞ ᱫᱟᱜ ᱛᱮ ᱵᱷᱟᱸᱰᱟᱱ ᱦᱩᱭᱩᱜ ᱞᱟᱹᱠᱛᱤ ᱛᱟᱠᱚ ᱟᱠᱚᱣᱟᱜ ᱦᱤᱥᱟᱹᱵ ᱛᱮ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱤᱡ ᱢᱩᱛᱩᱞ ᱠᱷᱩᱱᱴᱤᱭᱟᱜ ᱢᱮᱱ ᱦᱤᱥᱟᱹᱵ ᱛᱮ, ᱡᱟᱦᱟᱸ ᱫᱚ ᱵᱮᱞ ᱫᱟᱜ ᱛᱮᱵᱚ ᱵᱷᱟᱸᱰᱟᱱᱮᱭᱟ ᱟᱨ ᱵᱷᱟᱸᱰᱟᱱᱚᱜ ᱫᱚᱨᱠᱟᱨ ᱵᱮᱞ ᱫᱟᱜ ᱛᱮᱜᱮ, ᱚᱱᱟ ᱠᱟᱛᱷᱟ ᱨᱚᱜᱚᱲ ᱥᱟᱵ ᱩᱨᱤᱡ ᱞᱮᱠᱟᱱ ᱠᱟᱛᱷᱟᱭ ᱢᱮᱱ ᱟᱠᱟᱫ ᱪᱮ ᱯᱟᱹᱜᱩᱨᱤᱜᱼᱟᱭ ᱥᱟᱞᱠᱷᱟᱱ ᱢᱩᱨᱢᱩ ᱜᱚᱢᱠᱮ ᱛᱟᱹᱠᱤᱱ᱾ ᱛᱚᱵᱮ ᱡᱟᱦᱟᱸ ᱦᱤᱞᱳᱜ ᱠᱚ ᱱᱮᱰᱟ ᱜᱚᱸᱰᱟᱭᱮᱫᱼᱟ ᱠᱚ, ᱴᱷᱟᱹᱣᱠᱟᱹ ᱴᱷᱟᱲᱚ ᱜᱚᱴᱟᱭᱮᱫᱼᱟ ᱠᱚ ᱵᱮᱞ ᱫᱟᱜ ᱛᱮ ᱥᱩᱱᱫᱚᱨ ᱢᱟᱹᱡᱷᱤ ᱜᱚᱢᱠᱮ ᱛᱟᱹᱠᱤᱱᱤᱡ ᱮᱨᱟᱦᱟᱜ ᱵᱷᱟᱸᱰᱟᱱ ᱠᱟᱹᱢᱤ ᱦᱚᱨᱟ, ᱛᱚᱵᱮ ᱥᱟᱢᱟᱝ ᱨᱮ ᱪᱮᱫ ᱠᱚᱪᱚ ᱮᱴᱠᱮᱴᱚᱬᱮ ᱦᱤᱡᱩᱜ ᱞᱮᱠᱟ ᱠᱚ ᱵᱩᱡᱷᱟᱹᱣᱮᱫ ᱠᱷᱟᱱ, ᱚᱱᱟ ᱱᱮᱰᱟ ᱜᱚᱸᱰᱟ ᱴᱷᱟᱹᱣᱠᱟᱹ ᱵᱷᱟᱸᱰᱟᱱ ᱫᱤᱱ ᱦᱚᱸᱠᱚ ᱜᱩᱪᱟᱹᱣᱮᱫᱼᱟ, ᱪᱮᱠᱚ ᱚᱫᱚᱞ ᱵᱚᱫᱚᱞ ᱛᱮ ᱫᱤᱱ ᱠᱚ ᱯᱟᱨᱚᱢ ᱤᱫᱤᱭᱮᱫᱼᱟ ᱠᱚ᱾ ᱛᱮᱦᱮᱧ ᱫᱚ ᱵᱟᱝᱟ ᱜᱟᱯᱟ, ᱜᱟᱯᱟ ᱫᱚ ᱵᱟᱝᱟ ᱢᱮᱭᱟᱝ, ᱢᱮᱭᱟᱝ ᱫᱚ ᱵᱟᱝᱟ ᱟᱨ ᱢᱤᱫ ᱫᱤᱱ᱾ ᱱᱚᱜᱼᱚ ᱱᱚᱝᱠᱟ ᱜᱮ ᱟᱹᱰᱤ ᱢᱚᱡᱟᱠ ᱠᱚ ᱵᱩᱡᱷᱟᱹᱣᱮᱫᱼᱟ, ᱡᱟᱦᱟᱸ ᱢᱚᱡᱟᱠ ᱠᱚ ᱵᱮᱱᱟᱣ ᱟᱠᱟᱫ᱾ ᱛᱚᱵᱮ ᱛᱮᱦᱮᱧ ᱡᱟᱦᱟᱸ ᱛᱤᱱᱟᱹᱜ ᱜᱮ ᱟᱵᱚ ᱡᱟᱸᱜᱮ ᱫᱟᱨᱟᱢ ᱨᱮ ᱢᱮᱱᱟᱜ ᱟᱠᱟᱫ ᱵᱚᱱᱟ, ᱡᱟᱦᱟᱸ ᱫᱚ ᱦᱚᱞᱟᱱᱚᱜ 10 ᱯᱷᱮᱵᱽᱨᱩᱣᱟᱨᱤ ᱛᱟᱦᱮᱸ ᱠᱟᱱᱟ ᱵᱷᱟᱸᱰᱟᱱ ᱠᱟᱹᱢᱤ ᱦᱚᱨᱟ, ᱛᱚᱵᱮ ᱢᱟᱲᱟᱝ ᱫᱚ ᱱᱟᱦᱟᱜ ᱪᱮᱫ ᱵᱮᱵᱚᱥᱛᱷᱟ ᱦᱚᱸ ᱵᱟᱝ ᱛᱟᱦᱮᱸ ᱞᱮᱱᱟ ᱢᱮᱱᱛᱮ ᱤᱧ ᱢᱟᱧ ᱢᱮᱱᱟ, ᱡᱟᱦᱟᱸ ᱫᱚ 20 ᱡᱟᱱᱩᱣᱟᱨᱤ ᱛᱟᱦᱮᱸ ᱞᱮᱱᱟ ᱟᱠᱚᱣᱟᱜ ᱵᱷᱟᱸᱰᱟᱱ ᱠᱟᱹᱢᱤ ᱦᱚᱨᱟ, ᱩᱱ ᱡᱚᱦᱚᱜ ᱵᱚ ᱥᱮᱴᱮᱨ ᱞᱮᱱᱟ, ᱡᱟᱦᱟᱸ ᱫᱚ ᱩᱱ ᱡᱚᱦᱚᱜ ᱚᱱᱮ ᱯᱮ ᱵᱟᱲᱟᱭ ᱠᱮᱫ ᱜᱮ ᱛᱟᱵᱚᱱᱟ, ᱜᱮᱡ ᱜᱩᱨᱤᱡ ᱪᱮᱫ ᱦᱚᱸ ᱵᱟᱝ ᱛᱟᱦᱮᱸ ᱠᱟᱱᱟ, ᱠᱷᱟᱹᱞᱤ ᱵᱟᱹᱜᱤ ᱜᱤᱰᱤ ᱚᱲᱟᱜ ᱞᱮᱠᱟ ᱧᱮᱞᱚᱜ ᱠᱟᱱ ᱛᱟᱦᱮᱸᱫ᱾ ᱛᱚᱵᱮ ᱚᱱᱠᱟᱱᱟᱜ ᱚᱲᱟᱜ ᱨᱮ ᱚᱠᱟ ᱞᱮᱠᱟ ᱠᱚ ᱵᱷᱟᱸᱰᱟᱱ ᱠᱚᱜᱼᱟ? ᱢᱮᱱᱠᱷᱟᱱ ᱱᱤᱭᱟᱹ ᱫᱷᱟᱣ ᱫᱚ ᱴᱮᱱᱴ ᱯᱮᱱᱴ ᱪᱮᱫ ᱠᱚᱪᱚ ᱠᱚ ᱟᱹᱜᱩᱭᱮᱫ ᱛᱟᱦᱮᱸᱫ, ᱡᱟᱦᱟᱸ ᱫᱚ ᱩᱛᱩ ᱜᱷᱟᱱᱴᱟ ᱠᱚᱠᱚ ᱦᱤᱡᱩᱜ ᱠᱟᱱ ᱛᱟᱦᱮᱸᱫ, ᱦᱚᱭᱚ ᱴᱷᱩᱲᱟᱹ ᱠᱚᱠᱚ ᱦᱤᱡᱩᱜ ᱠᱟᱱ ᱛᱟᱦᱮᱸᱫ, ᱟᱨ ᱪᱤᱞᱤ ᱠᱚᱪᱚ ᱱᱚᱝᱠᱟ ᱜᱮᱠᱚ ᱦᱤᱡᱩᱜ ᱠᱟᱱ ᱛᱟᱦᱮᱸᱫ, ᱡᱟᱦᱟᱸ ᱫᱚ ᱯᱩᱱ ᱦᱚᱲ ᱠᱚ ᱛᱟᱦᱮᱸ ᱠᱟᱱᱟ᱾ ᱡᱟᱦᱟᱸ ᱫᱚᱵᱚ ᱟᱸᱡᱚᱢ ᱠᱮᱜᱼᱟ ᱜᱚᱢᱠᱮᱭᱟᱜ ᱠᱟᱛᱷᱟ, ᱯᱩᱞᱤᱥ ᱯᱨᱚᱥᱟᱥᱚᱱᱟᱜ ᱥᱚᱦᱚᱫ ᱜᱚᱲᱚ ᱥᱚᱯᱚᱦᱚᱫ ᱫᱟᱲᱮᱛᱮ, ᱡᱟᱦᱟᱸ ᱫᱚ ᱩᱱᱠᱩ ᱥᱮᱸᱜᱮᱞ ᱨᱮᱱ ᱠᱟᱹᱢᱤᱭᱟᱹ ᱠᱚᱫᱚ ᱵᱚ ᱴᱷᱮᱞᱟᱣ ᱨᱩᱣᱟᱹᱲ ᱟᱠᱟᱫ ᱠᱚᱣᱟ᱾ ᱜᱚᱨᱵᱚ ᱛᱮ ᱢᱮᱱ ᱦᱩᱭᱩᱜᱼᱟ, ᱡᱤᱛᱠᱟᱹᱨ ᱟᱠᱟᱱᱟ ᱵᱚ᱾ ᱠᱟᱵᱷᱤ ᱡᱷᱩᱠᱮᱜᱟ ᱱᱟᱦᱤ ᱢᱟᱹᱡᱷᱤ ᱯᱟᱨᱜᱟᱱᱟ, ᱱᱚᱝᱠᱟ ᱵᱚ ᱢᱮᱱ ᱠᱟᱫᱟ᱾ ᱛᱚᱵᱮ ᱛᱮᱦᱮᱧ ᱱᱚᱣᱟ ᱫᱚ ᱟᱹᱰᱤ ᱢᱚᱡᱟᱠ ᱵᱮᱱᱟᱣ ᱟᱠᱟᱱᱟ, ᱡᱟᱦᱟᱸ ᱫᱚ ᱢᱚᱡᱟ ᱪᱟᱹᱞᱩ ᱟᱠᱟᱱᱟ, ᱟᱹᱰᱤ ᱢᱚᱡᱟ ᱵᱩᱡᱷᱟᱹᱜ ᱠᱟᱱᱟ, ᱢᱚᱡᱟᱠ ᱪᱟᱹᱞᱩ ᱟᱠᱟᱱᱟ, ᱡᱟᱦᱟᱸ ᱫᱚ ᱟᱵᱚᱣᱟᱜ ᱱᱚᱣᱟ ᱢᱚᱡᱟᱠ, ᱟᱵᱚᱣᱟᱜ ᱢᱚᱡᱟ ᱧᱮᱞᱛᱮ ᱦᱚᱲ ᱫᱚ ᱟᱹᱰᱤ ᱢᱚᱡᱟ ᱠᱚ ᱦᱟᱛᱟᱣ ᱡᱚᱝ ᱠᱟᱱᱟ᱾ ᱟᱵᱚ ᱟᱵᱚ ᱵᱷᱤᱛᱤᱨ ᱨᱮ ᱛᱩᱯᱩᱜ ᱛᱟᱯᱟᱢ, ᱱᱮᱭᱟᱣ ᱠᱷᱟᱹᱯᱟᱹᱨᱤᱭᱟᱹ, ᱨᱟᱹᱵᱩᱲ ᱨᱟᱹᱯᱟᱹᱵᱩᱲ ᱧᱮᱞᱛᱮ ᱟᱵᱚ ᱠᱷᱚᱱ ᱥᱟᱺᱜᱤᱧ ᱨᱮ ᱡᱟᱦᱟᱸ ᱢᱮᱱᱟᱜ ᱟᱠᱟᱫ ᱠᱚᱣᱟ ᱮᱴᱟᱜ ᱫᱷᱚᱨᱚᱢ, ᱮᱴᱟᱜ ᱥᱚᱢᱟᱡᱽ ᱨᱮᱱ, ᱟᱹᱰᱤ ᱡᱳᱨ ᱠᱚ ᱞᱟᱸᱫᱟ ᱡᱚᱝ ᱠᱟᱱᱟ, ᱟᱹᱰᱤ ᱡᱳᱨ ᱠᱚ ᱞᱟᱸᱫᱟ ᱡᱚᱝ ᱠᱟᱱᱟ᱾ ᱚᱱᱟ ᱞᱟᱸᱫᱟ ᱦᱚᱪᱚ ᱨᱮᱱᱟᱜ ᱠᱟᱨᱚᱱ ᱫᱚ ᱟᱵᱚᱣᱟᱜ ᱱᱚᱣᱟ ᱛᱩᱯᱩᱫ ᱛᱟᱯᱟᱢ, ᱱᱮᱭᱟᱣ ᱨᱚᱯᱚᱲ, ᱨᱟᱪᱟᱜ ᱨᱟᱯᱟᱪᱟᱜ ᱠᱷᱟᱹᱛᱤᱨ ᱛᱮ᱾ ᱛᱮᱦᱮᱧ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱟᱦᱟᱱᱟᱜ ᱮᱴᱠᱮᱴᱚᱬᱮ ᱵᱩᱡᱷᱟᱹᱣᱮᱫ ᱠᱷᱟᱱᱮ, ᱵᱷᱟᱸᱰᱟᱱ ᱠᱟᱹᱢᱤ ᱦᱚᱨᱟ ᱢᱟᱦᱟ ᱢᱟᱹᱦᱤᱛᱮ ᱵᱚᱫᱚᱞ ᱤᱫᱤᱭᱮᱫᱼᱟ᱾ ᱡᱟᱦᱟᱸ ᱦᱤᱞᱳᱜ ᱵᱚᱫᱚᱞᱮᱜᱼᱟ, ᱟᱵᱚ ᱵᱚ ᱛᱟᱺᱜᱤ ᱛᱟᱬᱟᱜᱚᱜ ᱠᱟᱱᱟ, ᱛᱤᱥ ᱥᱮᱸᱜᱮᱞ ᱨᱮᱱ ᱠᱟᱹᱢᱤᱭᱟᱹ ᱠᱚ ᱦᱤᱡᱩᱜ ᱠᱟᱱᱟ, ᱥᱩᱱᱫᱚᱨ ᱢᱟᱹᱡᱷᱤ ᱜᱚᱢᱠᱮ ᱛᱟᱹᱠᱤᱱᱟᱜ ᱵᱷᱟᱸᱰᱟᱱ ᱠᱟᱹᱢᱤ ᱦᱚᱨᱟ ᱠᱚ ᱠᱟᱹᱢᱤ ᱠᱟᱱᱟ, ᱧᱮᱞ ᱠᱚᱣᱟ ᱵᱚ ᱟᱨ ᱵᱚ ᱧᱮᱞᱮᱫ ᱠᱚᱜᱮᱭᱟ᱾ ᱛᱚᱵᱮ ᱡᱟᱦᱟᱸ ᱞᱮᱠᱟ ᱟᱵᱚ ᱵᱚ ᱡᱟᱸᱜᱮ ᱫᱟᱨᱟᱢᱮᱫ ᱠᱚᱣᱟ, ᱛᱚᱵᱮ ᱚᱱᱠᱟ ᱜᱮ ᱡᱟᱦᱟᱸ ᱫᱚ ᱱᱟᱨᱟᱭᱚᱱ ᱢᱩᱨᱢᱩ ᱟᱨ ᱥᱟᱞᱠᱷᱟᱱ ᱢᱩᱨᱢᱩ, ᱟᱹᱠᱤᱱ ᱛᱩᱭᱩ ᱞᱮᱠᱟ ᱦᱩᱭ ᱦᱩᱣᱟᱹ, ᱠᱷᱤᱠᱲᱤ ᱞᱮᱠᱟ ᱠᱷᱮ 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 ᱠᱷᱮ, ᱠᱟᱨᱟᱡᱽ ᱞᱮᱠᱟ ᱵᱷᱮᱭᱚ ᱵᱷᱮᱭᱚ ᱟᱛᱮ ᱡᱟᱦᱟᱸ ᱡᱩᱢ ᱢᱤᱴᱤᱝ ᱨᱮᱠᱚ ᱜᱟᱯᱟᱞᱢᱟᱨᱟᱜ ᱠᱟᱱᱟ, ᱵᱩᱡᱷᱟᱹ ᱵᱩᱡᱷᱤᱜ ᱠᱟᱱᱟ ᱠᱚ ᱡᱮ ᱱᱚᱜᱼᱚ ᱱᱚᱝᱠᱟ ᱫᱷᱟᱨᱟ ᱚᱞ ᱢᱮ, ᱱᱚᱝᱠᱟ ᱚᱞ ᱦᱚᱪᱚᱭ ᱢᱮ᱾ ᱛᱚᱵᱮ ᱚᱱᱠᱟ ᱚᱞ ᱛᱩᱞᱩᱡ ᱛᱮᱜᱮ ᱦᱚᱞᱟ ᱯᱮ ᱟᱸᱡᱚᱢ ᱠᱮᱫ ᱛᱟᱵᱚᱱᱟ ᱥᱩᱱᱫᱚᱨ ᱢᱟᱹᱡᱷᱤ ᱜᱚᱢᱠᱮ ᱛᱟᱹᱠᱤᱱ ᱯᱨᱚᱥᱟᱥᱚᱱ ᱴᱷᱮᱱ ᱚᱠᱟ ᱞᱮᱠᱟᱱ ᱠᱩᱠᱞᱤ ᱠᱤᱱ ᱫᱚᱦᱚ ᱟᱠᱟᱫᱟ᱾ ᱛᱚᱵᱮ ᱠᱩᱠᱞᱤ ᱠᱤᱱ ᱫᱚᱦᱚ ᱟᱠᱟᱫ ᱟᱹᱰᱤ ᱡᱚᱛᱷᱟᱛᱟᱱᱟᱜ ᱜᱮ ᱟᱹᱠᱤᱱᱟᱜ ᱦᱤᱥᱟᱹᱵ ᱛᱮᱫᱚ, ᱢᱮᱱᱠᱷᱟᱱ ᱡᱟᱦᱟᱸ ᱛᱤᱱᱟᱹᱜ ᱜᱮ ᱟᱠᱚ ᱟᱠᱚ ᱵᱷᱤᱛᱤᱨ ᱨᱮ ᱫᱩᱨᱠᱩᱴᱤᱭᱟᱹ ᱟᱹᱛᱩ ᱨᱮ ᱮᱴᱠᱮᱴᱚᱬᱮ ᱥᱤᱨᱡᱟᱹᱣ ᱟᱠᱟᱱ, ᱚᱱᱟ ᱠᱚᱨᱮᱱᱟᱜ ᱠᱤᱪᱷᱤ ᱜᱟᱱ ᱠᱟᱛᱷᱟ ᱫᱚ ᱮᱛᱚᱢ ᱠᱟᱛᱮ, ᱮᱨᱮᱲ ᱠᱟᱛᱮ, ᱫᱮᱭᱟ ᱠᱩᱰᱟᱹᱢ ᱠᱟᱛᱮ ᱮᱴᱟᱜ ᱮᱴᱟᱜᱟᱜ ᱠᱚ ᱚᱞ ᱤᱫᱤᱭᱮᱫᱼᱟ᱾ ᱡᱟᱦᱟᱸ ᱫᱚ ᱟᱹᱰᱤ ᱞᱮᱠᱟᱱᱟᱜ ᱠᱟᱛᱷᱟ ᱢᱮᱱᱮᱜᱼᱟ, ᱟᱞᱮ ᱱᱩᱱᱟᱹᱜ ᱫᱷᱟᱣ ᱞᱮ ᱵᱷᱟᱸᱰᱟᱱᱚᱜᱼᱟ ᱢᱮᱱᱛᱮ ᱱᱩᱱᱟᱹᱜ ᱜᱟᱱ ᱠᱷᱚᱛᱤ ᱦᱩᱭ ᱟᱠᱟᱱ ᱛᱟᱭᱟ, ᱱᱚᱣᱟ ᱠᱷᱚᱛᱤ ᱯᱩᱨᱚᱱ ᱚᱠᱚᱭ ᱮᱢᱚᱜᱼᱟᱭ? ᱢᱮᱱᱠᱷᱟᱱ ᱢᱟᱲᱟᱝ ᱫᱚ ᱪᱮᱫ ᱦᱚᱸ ᱠᱩᱲᱟᱹ ᱱᱩᱲᱟᱹ ᱵᱟᱝ ᱛᱟᱦᱮᱸ ᱠᱟᱱᱟ᱾ ᱦᱚᱞᱟᱱᱚᱜ ᱜᱮᱥᱮ ᱱᱟᱦᱟᱜ ᱴᱮᱱᱴ ᱯᱷᱮᱱᱴ ᱪᱮᱫ ᱠᱚᱪᱚ ᱦᱤᱡᱩᱜ ᱠᱟᱱ ᱛᱮ ᱠᱟᱹᱲᱪᱩ ᱠᱚ, ᱪᱮᱞᱟᱝ ᱠᱚ, ᱢᱮᱱᱠᱷᱟᱱ ᱢᱟᱲᱟᱝ ᱫᱚ ᱪᱮᱫ ᱦᱚᱸ ᱵᱟᱝ ᱛᱟᱦᱮᱸ ᱞᱮᱱᱟ ᱢᱮᱱᱛᱮ ᱤᱧ ᱢᱟᱧ ᱢᱮᱱ ᱩᱨᱤᱡᱮᱜᱼᱟ᱾ ᱛᱚᱵᱮ ᱡᱟᱦᱟᱸ ᱞᱮᱠᱟ ᱡᱟᱸᱜᱮ ᱫᱟᱨᱟᱢ ᱞᱮᱠᱚ ᱵᱩᱡᱷᱟᱹᱣᱮᱜᱼᱟ, ᱡᱟᱦᱟᱸ ᱫᱚ ᱚᱞ ᱛᱚᱞ ᱠᱟᱛᱮ ᱯᱨᱚᱥᱟᱥᱚᱱ ᱴᱷᱮᱱ ᱠᱩᱠᱞᱤ ᱠᱚ ᱫᱚᱦᱚᱭᱮᱜᱼᱟ, ᱛᱚᱵᱮ ᱠᱩᱠᱞᱤ ᱫᱚ ᱱᱤᱭᱟᱹ ᱜᱟᱱ ᱟᱨᱦᱚᱸ ᱵᱟᱹᱠᱤ ᱛᱟᱦᱮᱸ ᱠᱟᱱᱟ, ᱚᱸᱰᱮ ᱢᱮᱱᱥᱚᱱ ᱫᱚᱨᱠᱟᱨ ᱛᱟᱦᱮᱸ ᱠᱟᱱᱟ᱾ ᱥᱩᱱᱫᱚᱨ ᱢᱟᱹᱡᱷᱤ ᱦᱩᱱᱟᱹᱝ ᱢᱮᱱᱟ, "ᱢᱩ ᱵᱚᱠᱚ ᱵᱟᱦᱩᱝᱠᱩ ᱪᱮᱴᱟᱜ ᱠᱚᱨᱤᱛᱷᱤᱞᱤ, ᱥᱮᱭ ᱪᱮᱴᱟᱜ ᱟᱢᱚ ᱥᱚᱢᱟᱡᱽ ᱨᱮ ᱢᱟᱱᱮ ᱵᱟᱭ ᱞᱟᱹᱜᱩᱜᱼᱟ, ᱟᱞᱮᱭᱟᱜ ᱥᱚᱢᱟᱡᱽ ᱨᱮ ᱱᱚᱝᱠᱟᱱᱟᱜ ᱫᱚ ᱵᱟᱭ ᱤᱭᱩᱡᱚᱜᱼᱟ, ᱵᱟᱭ ᱞᱟᱹᱜᱩᱜᱼᱟ, ᱱᱚᱣᱟ ᱠᱚᱫᱚ ᱪᱮᱴᱟᱜ ᱠᱚᱫᱚ ᱟᱞᱮ ᱥᱚᱢᱟᱡᱽ ᱨᱮ ᱵᱟᱭ ᱜᱟᱱᱚᱜᱼᱟ᱾" ᱚᱱᱟ ᱠᱚᱦᱚᱸ ᱢᱮᱱᱥᱚᱱ ᱫᱚᱨᱠᱟᱨ ᱠᱟᱱᱟ ᱡᱮ ᱢᱩ ᱵᱚᱠᱚ ᱵᱟᱦᱩᱝᱠᱩ ᱪᱮᱴᱟᱜ ᱠᱚᱨᱤᱛᱷᱤᱞᱤ, ᱟᱢᱚ ᱥᱚᱢᱟᱡᱽ ᱨᱮ ᱥᱮᱴᱟ ᱪᱟᱞᱮ ᱱᱟᱦᱤ, ᱚᱱᱠᱟ ᱦᱚᱸ ᱚᱞ ᱫᱚᱨᱠᱟᱨ ᱠᱟᱱᱟ᱾ ᱟᱨ ᱡᱟᱦᱟᱸ ᱚᱞ ᱛᱟᱦᱮᱸ ᱠᱟᱱᱟ, ᱫᱚᱨᱠᱟᱨ ᱛᱟᱦᱮᱸ ᱠᱟᱱᱟ, ᱢᱳ ᱯᱩᱣᱚ, ᱪᱮ ᱤᱧᱤᱡ ᱦᱚᱯᱚᱱ, ᱛᱟᱨᱚ ᱦᱚᱯᱚᱱ ᱟᱭᱳ ᱥᱚᱸᱜᱮ ᱵᱟᱹᱲᱤᱡ ᱥᱟᱹᱜᱟᱹᱭ ᱨᱚᱦᱤᱛᱷᱤᱞᱟ ᱪᱮ ᱠᱚᱨᱩᱛᱷᱤᱞᱮ, ᱱᱚᱝᱠᱟ ᱦᱚᱸ ᱢᱮᱱᱥᱚᱱ ᱫᱚᱨᱠᱟᱨ ᱛᱟᱦᱮᱸ ᱠᱟᱱᱟ᱾ ᱛᱚᱵᱮ ᱚᱱᱟ ᱠᱚᱢᱟ ᱵᱟᱹᱱᱩᱜᱼᱟ᱾ ᱟᱨ ᱛᱚᱵᱮ ᱡᱟᱦᱟᱸᱭ ᱰᱟᱹᱦᱱᱤ ᱥᱚᱱᱫᱮᱦᱚᱭᱮᱫ ᱛᱟᱦᱮᱸᱫ, ᱚᱱᱟ ᱨᱮᱭᱟᱜ ᱩᱞᱴᱟᱹ ᱠᱚ ᱚᱞ ᱠᱟᱫᱟ, ᱡᱟᱦᱟᱸ ᱫᱚ ᱟᱢᱠᱩ ᱰᱟᱹᱦᱱᱤ ᱥᱚᱱᱫᱮᱦᱚ ᱨᱮ ᱥᱚᱢᱟᱡᱽ ᱵᱚᱦᱤଷ୍ᱠᱟᱨ ᱠᱚᱨᱤᱪᱷᱚᱱᱛᱤ ᱪᱮ ᱠᱚᱨᱩᱛᱷᱤᱞᱮ, ᱠᱚᱨᱤᱛᱷᱤᱞᱮ, ᱠᱚᱨᱤᱪᱷᱚᱱᱛᱤ, ᱱᱚᱝᱠᱟᱱᱟᱜ ᱚᱞ ᱢᱮᱱᱟᱜᱼᱟ᱾ ᱢᱮᱱᱠᱷᱟᱱ ᱟᱡ ᱜᱮᱛᱚ ᱱᱟᱦᱟᱜ ᱚᱸᱰᱮ ᱢᱟ ᱰᱟᱹᱦᱱᱤ ᱢᱟ ᱥᱚᱱᱫᱮᱦᱚᱭ ᱞᱟᱜᱟᱣ ᱞᱮᱜᱼᱟ ᱵᱩᱰᱷᱤ ᱮᱨᱟ ᱴᱷᱮᱱ ᱪᱮ ᱵᱟᱹᱦᱩ ᱠᱩᱲᱤ ᱴᱷᱮᱱ᱾ ᱛᱚᱵᱮ ᱚᱱᱟ ᱨᱮᱱᱟᱜ ᱵᱤᱯᱚᱨᱤᱛ ᱩᱞᱴᱟᱹ ᱥᱮᱫ ᱪᱟᱞᱟᱣ ᱟᱠᱟᱱᱟ, ᱡᱟᱦᱟᱸ ᱫᱚ ᱡᱟᱞ ᱪᱟᱴᱟᱜ ᱥᱟᱞᱠᱷᱟᱱ ᱢᱩᱨᱢᱩ ᱟᱨ ᱱᱟᱨᱟᱭᱚᱱ ᱢᱩᱨᱢᱩ ᱟᱨ ᱩᱱᱤ ᱟᱭᱳ ᱦᱚᱲ ᱥᱟᱞᱠᱷᱟᱱ ᱢᱩᱨᱢᱩ ᱜᱚᱢᱠᱮ ᱛᱟᱹᱠᱤᱱᱤᱡ ᱮᱨᱟ, ᱡᱤᱣᱤᱫ ᱵᱚᱸᱜᱟ, ᱡᱤᱣᱤᱫ ᱰᱷᱚᱸᱜᱟ, ᱱᱩᱜᱼᱩ ᱱᱩᱠᱩ ᱢᱤᱲᱤ ᱢᱮᱥᱟ ᱠᱟᱛᱮ ᱡᱟᱦᱟᱸ ᱫᱚ ᱠᱟᱛᱷᱟ ᱮᱬᱜᱟ ᱥᱮᱫ ᱠᱚ ᱤᱫᱤᱭᱮᱜᱼᱟ, ᱟᱹᱰᱤ ᱢᱟᱨᱟᱝ ᱵᱟᱹᱲᱤᱡᱚᱜ ᱠᱟᱱᱟ᱾ ᱛᱚᱵᱮ ᱛᱮᱦᱮᱧ ᱟᱵᱚ ᱫᱷᱚᱨᱚᱢ ᱟᱠᱷᱲᱟ ᱛᱟᱞᱟᱨᱮ ᱡᱟᱦᱟᱸ ᱛᱤᱱᱟᱹᱜ ᱥᱚᱢᱟᱫᱷᱟᱱ ᱠᱟᱛᱮ ᱜᱚᱰ ᱡᱚᱦᱟᱨ ᱠᱟᱛᱮ ᱵᱚ ᱯᱮᱲᱟ ᱵᱚᱱᱟ, ᱢᱮᱱᱠᱷᱟᱱ ᱠᱳᱨᱴ ᱠᱚᱪᱟᱹᱨᱤ ᱨᱮᱫᱚ ᱚᱱᱠᱟ ᱫᱚ ᱵᱟᱝᱟ᱾ ᱡᱟᱦᱟᱸ ᱫᱚᱥ ᱟᱠᱟᱫ ᱫᱳᱥᱤ ᱨᱮ ᱫᱚᱥ ᱨᱮ ᱯᱨᱚᱢᱟᱬᱚᱜᱼᱟᱭ, ᱩᱱᱤ ᱫᱚ ᱚᱱᱟ ᱫᱳᱥᱤ ᱫᱚᱥ ᱨᱮᱜᱮ ᱴᱟᱨᱦᱟᱣᱚᱜᱼᱟᱭ᱾ ᱢᱮᱱᱠᱷᱟᱱ ᱟᱵᱚ ᱫᱷᱚᱨᱚᱢ ᱟᱠᱷᱲᱟ ᱛᱟᱞᱟ ᱨᱮᱫᱚ ᱟᱪᱟᱨ ᱵᱤᱪᱟᱹᱨ ᱦᱩᱭ ᱠᱟᱛᱮ ᱡᱟᱦᱟᱸᱭ ᱵᱟᱹᱲᱤᱡ ᱟᱠᱟᱫ ᱨᱮᱦᱚᱸᱭ, ᱡᱩᱫᱤ ᱡᱚᱦᱟᱨ ᱛᱟᱞᱟᱛᱮ ᱥᱚᱢᱟᱫᱷᱟᱱ ᱦᱚᱸ ᱢᱮᱱᱟᱜ ᱟᱠᱟᱫ᱾ ᱵᱟᱹᱭᱨᱤ ᱵᱟᱹᱭᱨᱤ ᱵᱤᱵᱟᱹᱫ ᱛᱟᱞᱟ ᱨᱮᱦᱚᱸ ᱟᱹᱠᱤᱱ ᱡᱟᱦᱟᱸᱭ ᱰᱟᱸᱰᱚᱢ ᱰᱟᱯᱚᱱᱚᱢ ᱦᱩᱭ ᱫᱟᱲᱮᱭᱟᱜᱼᱟ, ᱫᱚᱥ ᱵᱤᱥ ᱦᱩᱭᱩᱜᱼᱟ, ᱢᱮᱱᱠᱷᱟᱱ ᱡᱚᱦᱟᱨ ᱢᱤᱫ ᱠᱟᱛᱮ ᱜᱮ ᱩᱱᱠᱤᱱ ᱫᱚᱵᱚ ᱯᱮᱲᱟ ᱠᱟᱜ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱥᱚᱢᱟᱫᱷᱟᱱ ᱫᱚ ᱟᱵᱚ ᱠᱚ ᱛᱟᱞᱟ ᱨᱮᱜᱮ ᱢᱮᱱᱟᱜᱼᱟ᱾ ᱟᱵᱚ ᱡᱩᱫᱤ ᱱᱚᱝᱠᱟ ᱠᱷᱟᱹᱣ ᱠᱷᱟᱢᱲᱟᱣ ᱱᱮᱭᱟᱣ ᱨᱚᱯᱚᱲ ᱛᱩᱯᱩᱫ ᱛᱟᱯᱟᱢ ᱦᱩᱭᱩᱜ ᱛᱟᱵᱚᱱᱟ, ᱮᱱᱠᱷᱟᱱ ᱚᱱᱮᱧ ᱢᱮᱱᱮᱫ, ᱥᱟᱺᱜᱤᱧ ᱯᱷᱟᱨᱟᱠ ᱨᱮᱱ ᱦᱚᱲ ᱫᱚ ᱟᱹᱰᱤ ᱡᱳᱨ ᱠᱚ ᱞᱟᱸᱫᱟ ᱟᱵᱚᱱᱟ᱾ ᱞᱟᱸᱫᱟ ᱨᱮᱱᱟᱜ ᱠᱟᱨᱚᱱ ᱫᱚ ᱟᱵᱚ ᱟᱵᱚ ᱛᱟᱞᱟᱨᱮ ᱯᱚᱴᱟᱣ ᱵᱟᱹᱱᱩᱜ ᱟᱠᱟᱫᱼᱟ᱾ ᱛᱚᱵᱮ ᱛᱮᱦᱮᱧ ᱡᱩᱫᱤ ᱱᱚᱝᱠᱟ ᱜᱮ ᱯᱚᱴᱟᱣ ᱵᱟᱵᱚ ᱛᱟᱦᱮᱱᱟ, ᱫᱤᱱᱟᱹᱢ ᱦᱤᱞᱳᱜ ᱱᱚᱝᱠᱟ ᱜᱮ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱚᱞ ᱠᱟᱛᱮ ᱮᱢᱟᱭ, ᱚᱱᱟ ᱪᱮᱛᱟᱱ ᱨᱮ ᱢᱟᱹᱡᱷᱤ ᱯᱟᱨᱜᱟᱱᱟ ᱵᱮᱵᱚᱥᱛᱷᱟ ᱛᱟᱞᱟᱛᱮ ᱡᱟᱦᱟᱸ ᱛᱤᱱᱟᱹᱜ ᱟᱨᱦᱚᱸ ᱚᱞ ᱠᱟᱛᱮ ᱮᱢᱚᱜᱼᱟᱭ, ᱚᱱᱠᱟᱛᱮ ᱮᱢ, ᱚᱞ ᱠᱟᱛᱮ ᱮᱢ, ᱚᱞ ᱪᱮᱛᱟᱱ ᱚᱞ, ᱚᱞ ᱪᱮᱛᱟᱱ ᱚᱞ, ᱱᱚᱝᱠᱟ ᱠᱩᱠᱞᱤ ᱪᱮᱛᱟᱱ ᱠᱩᱠᱞᱤ ᱡᱩᱫᱤ ᱵᱚ ᱨᱟᱠᱟᱵᱟ, ᱮᱱᱠᱷᱟᱱ ᱫᱷᱤᱱᱟᱹᱝ ᱟᱵᱚᱣᱟᱜ ᱠᱷᱚᱛᱤ ᱪᱟᱵᱟ ᱴᱷᱤᱠ ᱠᱟᱛᱮ ᱟᱵᱚ ᱵᱚ ᱩᱭᱦᱟᱹᱨᱟ, ᱦᱮᱸ ᱴᱷᱤᱠ, ᱱᱚᱣᱟ ᱫᱚ ᱪᱮᱫ ᱵᱚ ᱪᱤᱠᱟᱹ ᱠᱮᱜᱼᱟ? ᱟᱵᱚ ᱟᱵᱚ ᱛᱟᱞᱟ ᱨᱮᱜᱮ ᱛᱩᱯᱩᱫ ᱛᱟᱯᱟᱢ, ᱱᱮᱭᱟᱣ ᱨᱚᱯᱚᱲ, ᱨᱟᱯᱟᱪᱟᱜ ᱦᱩᱭᱮᱱᱟ, ᱢᱮᱱᱠᱷᱟᱱ ᱟᱵᱚᱣᱟᱜ ᱜᱮ ᱜᱷᱟᱴᱟ ᱦᱩᱭᱮᱱᱟ᱾ ᱦᱤᱡᱩᱜ ᱠᱟᱱ ᱞᱟᱥᱴ ᱵᱤᱫᱟᱹᱞ ᱨᱮ ᱱᱚᱣᱟ ᱠᱟᱛᱷᱟ ᱵᱚ ᱩᱭᱦᱟᱹᱨᱟ᱾ ᱛᱚᱵᱮ ᱛᱮᱦᱮᱧ ᱩᱭᱦᱟᱹᱨᱟ ᱟᱵᱚ, ᱡᱟᱦᱟᱸ ᱵᱮᱵᱚᱥᱛᱷᱟ ᱦᱩᱰᱤᱧ ᱦᱩᱰᱤᱧ ᱠᱷᱚᱱᱮ ᱞᱚᱠᱟ ᱦᱟᱨᱟ ᱢᱟᱨᱟᱝ ᱟᱠᱟᱫ ᱵᱚᱱᱟ, ᱱᱤᱛᱚᱜ ᱜᱩᱡᱩᱜ ᱥᱮᱫ ᱮ ᱢᱚᱦᱰᱟ ᱟᱠᱟᱫ ᱵᱚᱱᱟ, ᱱᱤᱛᱚᱜ ᱜᱩᱡᱩᱜ ᱚᱵᱚᱥᱛᱷᱟ ᱨᱮ ᱟᱵᱚ ᱵᱮᱵᱚᱥᱛᱷᱟ ᱵᱚ ᱛᱷᱟᱹᱭᱟᱹᱭᱮ ᱠᱟᱱᱟ᱾ ᱚᱱᱟᱛᱮ ᱥᱩᱱᱫᱚᱨ ᱢᱟᱹᱡᱷᱤ ᱜᱚᱢᱠᱮ ᱥᱟᱶᱛᱮ ᱡᱟᱦᱟᱸ ᱛᱤᱱᱟᱹᱜ ᱜᱮ ᱥᱮᱸᱜᱮᱞ ᱠᱟᱹᱢᱤᱭᱟᱹ ᱠᱚ ᱢᱮᱱᱟᱜ ᱟᱠᱟᱫ ᱯᱮ ᱛᱟᱵᱚᱱᱟ, ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱦᱩᱰᱤᱧ ᱦᱩᱰᱤᱧ ᱠᱷᱚᱱ ᱠᱚᱞᱮ ᱵᱟᱞᱮ ᱠᱷᱚᱱ ᱦᱟᱨᱟ ᱟᱠᱟᱫ ᱵᱚᱱᱟ ᱠᱚ ᱥᱮᱬᱟ, ᱢᱮᱫ ᱢᱟᱨᱥᱟᱞ ᱛᱟᱦᱮᱱ ᱛᱩᱞᱩᱡ ᱟᱯᱮ ᱡᱚᱛᱚ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱡᱟᱞ ᱪᱟᱴᱟᱜ ᱠᱟᱱᱟ᱾ ᱡᱟᱦᱟᱸ ᱫᱚ ᱦᱩᱰᱤᱧ ᱦᱩᱰᱤᱧ ᱠᱷᱚᱱ ᱜᱮ ᱟᱵᱚ ᱞᱚᱠᱟ ᱦᱟᱨᱟ ᱢᱟᱨᱟᱝ ᱟᱠᱟᱫ ᱵᱚᱱᱟ ᱱᱤᱛᱚᱜ᱾ ᱛᱚᱵᱮ ᱱᱤᱛᱚᱜ ᱟᱵᱚ ᱵᱚ ᱩᱭᱦᱟᱹᱨᱮᱜᱼᱟ, ᱟᱵᱚᱣᱟᱜ ᱵᱮᱵᱚᱥᱛᱷᱟ ᱫᱚ ᱵᱟᱹᱲᱤᱡ ᱜᱮᱭᱟ, ᱵᱮᱵᱚᱥᱛᱷᱟ ᱫᱚ ᱠᱷᱟᱨᱟᱯ ᱜᱮᱭᱟ᱾ ᱛᱚᱵᱮ ᱡᱟᱦᱟᱸᱭ ᱠᱚ ᱠᱷᱟᱨᱟᱯ ᱯᱮ ᱢᱮᱱᱮᱫ ᱛᱟᱦᱮᱸᱫ, ᱢᱟᱲᱟᱝ ᱫᱚ ᱚᱠᱟ ᱨᱮᱯᱮ ᱛᱟᱦᱮᱸ ᱠᱟᱱᱟ? ᱚᱠᱟ ᱨᱮᱯᱮ ᱛᱟᱦᱮᱸ ᱠᱟᱱᱟ? ᱱᱤᱛᱚᱜ ᱠᱷᱟᱨᱟᱯ ᱯᱮ ᱢᱮᱱᱮᱫ ᱫᱚ, ᱚᱠᱟ ᱨᱮᱯᱮ ᱛᱟᱦᱮᱸ ᱠᱟᱱᱟ? ᱛᱚᱵᱮ ᱤᱧ ᱫᱩᱧ ᱢᱮᱱᱟ, ᱫᱮ ᱢᱤᱫᱚᱜ ᱟᱵᱚ, ᱫᱮᱵᱚᱱ ᱡᱩᱢᱤᱫᱚᱜᱼᱟ᱾ ᱡᱟᱦᱟᱸ ᱛᱤᱱᱟᱹᱜ ᱠᱷᱟᱹᱣ ᱠᱷᱟᱢᱲᱟᱣ ᱱᱮᱭᱟᱨ ᱯᱚᱨ ᱛᱩᱯᱩᱫ ᱛᱟᱯᱟᱢ ᱛᱟᱦᱮᱸ ᱞᱮᱱᱟ, ᱚᱞ ᱛᱚᱞ ᱠᱟᱛᱮ ᱯᱨᱚᱥᱟᱥᱚᱱ ᱴᱷᱮᱱ ᱵᱚ ᱮᱢᱮᱫ ᱛᱟᱦᱮᱸᱫ, ᱛᱚᱵᱮ ᱚᱱᱟ ᱠᱚᱫᱚ ᱦᱤᱲᱤᱧ ᱠᱟᱜ ᱢᱮ, ᱦᱤᱲᱤᱧ ᱠᱟᱜ ᱢᱟ᱾ ᱟᱨ ᱫᱮ ᱥᱚᱢᱟᱫᱷᱟᱱ ᱛᱟᱞᱟ ᱛᱮᱵᱚ ᱟᱹᱜᱩᱭ ᱢᱟ᱾ ᱢᱟ ᱱᱟᱦᱟᱜ ᱩᱭᱦᱟᱹᱨ ᱛᱟᱵᱚᱱ ᱯᱮ, ᱢᱤᱫ ᱱᱚᱰᱮᱠ ᱵᱮᱞ ᱫᱟᱜ ᱧᱩ ᱛᱮᱫᱚ ᱩᱱᱟᱹᱜ ᱫᱚ ᱵᱟᱯᱮ ᱱᱤᱥᱟᱹ ᱟᱠᱟᱱᱟ ᱯᱟᱞᱮᱱ᱾ ᱡᱩᱫᱤ ᱯᱮ ᱱᱤᱥᱟᱹ ᱟᱠᱟᱱ ᱠᱷᱟᱱ, ᱟᱯᱮᱭᱟᱜ ᱫᱤᱥᱚᱢ ᱢᱟ ᱟᱫ ᱩᱛᱟᱹᱨ ᱟᱠᱟᱱ ᱜᱮᱭᱟ᱾ ᱛᱚᱵᱮ ᱟᱞᱮ ᱢᱟ ᱦᱟᱺᱰᱤ ᱧᱩ ᱠᱟᱛᱮ ᱢᱤᱫ ᱱᱚᱰᱮᱠ ᱜᱮᱞᱮ ᱵᱩᱞᱩᱜᱼᱟ᱾ ᱵᱩᱞ ᱠᱟᱛᱮ ᱞᱮ ᱪᱮᱛᱱᱟ ᱞᱮᱱᱠᱷᱟᱱ, ᱚᱱᱟ ᱠᱟᱛᱷᱟ ᱫᱚᱞᱮ ᱩᱭᱦᱟᱹᱨᱟ, ᱡᱟᱦᱟᱸ ᱦᱚᱞᱟᱱᱟᱜ, ᱢᱟᱫᱷᱮᱨᱟᱜ, ᱢᱟᱲᱟᱝᱟᱜ᱾ ᱛᱚᱵᱮ ᱛᱮᱦᱮᱧ ᱟᱯᱮ ᱵᱮᱞ ᱫᱟᱜ ᱛᱮ ᱱᱚᱝᱠᱟ ᱯᱮ ᱱᱤᱥᱟᱹ ᱟᱠᱟᱱᱟ ᱫᱚ, ᱛᱮᱦᱮᱧ ᱯᱮ ᱱᱤᱥᱟᱹᱭᱮᱱᱟ ᱢᱟᱱᱮ ᱫᱚ ᱢᱟᱲᱟᱝ ᱥᱮᱫᱟᱜ ᱡᱚᱛᱚᱣᱟᱜ ᱯᱮ ᱦᱤᱲᱤᱧᱮᱜᱼᱟ᱾ ᱚᱱᱟᱛᱮ ᱦᱚᱯᱚᱱ ᱟᱭᱳ ᱥᱟᱞᱟᱜ ᱦᱚᱸ ᱵᱟᱹᱲᱤᱡ ᱥᱟᱹᱜᱟᱹᱭ ᱯᱮ ᱡᱚᱲᱟᱣ ᱫᱟᱲᱮᱭᱟᱜ ᱠᱟᱱᱟ, ᱡᱟᱦᱟᱸ ᱫᱚ ᱵᱚᱠᱚ ᱵᱟᱹᱦᱩ ᱠᱚᱯᱮ ᱪᱮᱴᱟᱜ ᱫᱟᱲᱮᱭᱟᱠᱚ ᱠᱟᱱᱟ᱾ ᱛᱚᱵᱮ ᱢᱟ ᱱᱟᱦᱟᱜ ᱩᱭᱦᱟᱹᱨ ᱯᱮ, ᱱᱚᱣᱟ ᱨᱮ ᱵᱷᱩᱞ ᱵᱟᱹᱱᱩᱜᱼᱟ, ᱱᱚᱣᱟ ᱨᱮ ᱵᱟᱹᱲᱤᱡ ᱵᱟᱹᱱᱩᱜᱼᱟ᱾ ᱡᱩᱫᱤ ᱟᱯᱮ ᱥᱚᱢᱟᱫᱷᱟᱱ ᱛᱮᱯᱮ ᱟᱹᱜᱩᱭ ᱛᱟᱵᱚᱱᱟ, ᱱᱚᱣᱟ ᱫᱚ ᱢᱤᱫᱴᱟᱝ ᱨᱟᱹᱜᱤ ᱨᱚᱜᱽᱫᱷᱟ ᱢᱚᱱᱮ ᱛᱟᱦᱮᱸ ᱠᱟᱱᱟ, ᱪᱮᱫ ᱠᱚᱪᱚᱝ ᱮᱴᱠᱮᱴᱚᱬᱮ ᱛᱟᱦᱮᱸ ᱞᱮᱱᱟ, ᱚᱱᱟ ᱫᱚᱞᱮ ᱠᱟᱹᱢᱤ ᱩᱛᱟᱹᱨ ᱟᱠᱟᱫ ᱜᱮᱭᱟ, ᱢᱮᱱᱠᱷᱟᱱ ᱚᱱᱟ ᱠᱚ ᱯᱟᱯ ᱨᱮᱱᱟᱜ ᱯᱨᱟᱭᱥᱪᱤᱛ ᱦᱩᱭᱩᱜᱼᱟ ᱚᱠᱟ ᱞᱮᱠᱟᱨᱮ, ᱚᱱᱟ ᱫᱚ ᱥᱟᱱᱟᱢ ᱠᱚᱜᱮ ᱩᱭᱦᱟᱹᱨ ᱫᱚᱨᱠᱟᱨ ᱢᱮᱱᱟᱜ ᱟᱠᱟᱫ ᱛᱟᱵᱚᱱᱟ᱾ ᱛᱮᱦᱮᱧ ᱡᱩᱫᱤ ᱟᱯᱮᱭᱟᱜ ᱥᱮᱸᱜᱮᱞ ᱥᱚᱢᱟᱡᱽ ᱨᱮ ᱱᱚᱣᱟ ᱜᱮ ᱛᱟᱯᱮ ᱴᱷᱤᱠᱚᱜᱼᱟ, ᱱᱚᱣᱟ ᱜᱮ ᱛᱟᱯᱮ ᱵᱩᱜᱤᱭᱟᱜ ᱠᱟᱱᱟ, ᱡᱮ ᱵᱚᱠᱚ ᱵᱟᱹᱦᱩ ᱪᱮᱴᱟᱜ, ᱦᱚᱯᱚᱱ ᱟᱭᱳ ᱥᱟᱞᱟᱜ ᱵᱟᱹᱲᱤᱡ ᱥᱟᱹᱜᱟᱹᱭ ᱫᱚᱦᱚ, ᱱᱚᱣᱟ ᱜᱮ ᱛᱟᱯᱮ ᱴᱷᱤᱠᱚᱜᱼᱟ, ᱮᱱᱠᱷᱟᱱ ᱦᱤᱡᱩᱜ ᱠᱟᱱ ᱵᱤᱫᱟᱹᱞ ᱨᱮᱫᱚ ᱟᱯᱮ ᱫᱚ ᱱᱟᱯᱟᱭ ᱨᱮᱜᱮ ᱯᱮ ᱛᱟᱦᱮᱱᱟ᱾ ᱛᱚᱵᱮ ᱢᱟ ᱱᱟᱦᱟᱜ ᱩᱭᱦᱟᱹᱨ ᱛᱟᱵᱚᱱ ᱯᱮ, ᱛᱤᱱᱟᱹᱜ ᱜᱟᱱ ᱠᱟᱛᱷᱟ ᱠᱚᱪᱚᱝ ᱮᱛᱚᱢ ᱮᱨᱮᱲ ᱠᱟᱛᱮ, ᱡᱟᱦᱟᱸ ᱵᱮᱥᱟᱜ ᱠᱟᱛᱷᱟ ᱵᱟᱹᱲᱤᱡ ᱨᱮ ᱯᱨᱚᱢᱟᱬ ᱠᱟᱛᱮ ᱡᱩᱫᱤ ᱵᱚ ᱛᱟᱦᱮᱱᱟ, ᱠᱷᱮᱲᱮ ᱯᱮᱴᱮ ᱵᱟᱝ ᱪᱟᱵᱟᱜ ᱛᱟᱵᱚᱱᱟ᱾ ᱛᱚᱵᱮ ᱯᱟᱨᱥᱚᱱᱟᱞ ᱨᱟᱹᱜᱤ ᱨᱟᱹᱯᱟᱹᱜᱤ ᱚᱠᱚᱭ ᱪᱮᱛᱟᱱ ᱨᱮᱦᱚᱸ ᱵᱟᱹᱱᱩᱜ ᱟᱠᱟᱫ ᱛᱟᱵᱚᱱᱟ, ᱢᱮᱱᱠᱷᱟᱱ ᱱᱚᱜᱼᱚᱭ ᱠᱤᱪᱷᱤ ᱜᱟᱱ ᱥᱚᱢᱟᱡᱽ ᱨᱮᱱᱟᱜ ᱵᱮᱵᱚᱥᱛᱷᱟ, ᱵᱚᱸᱜᱟ ᱵᱩᱨᱩ ᱨᱮᱱᱟᱜ ᱡᱟᱦᱟᱸ ᱫᱚ ᱮᱬᱜᱚ ᱵᱮᱬᱜᱚ ᱪᱟᱞᱟᱜ ᱠᱟᱱ ᱛᱟᱵᱚᱱᱟ, ᱱᱚᱣᱟ ᱤᱫᱤ ᱠᱟᱛᱮ ᱜᱮ ᱫᱩᱠ ᱫᱚ ᱵᱩᱡᱷᱟᱹᱜ ᱠᱟᱱᱟ᱾ ᱛᱚᱵᱮ ᱛᱮᱦᱮᱧ ᱟᱯᱮ ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ ᱯᱮ ᱛᱷᱟᱹᱭᱮᱫ ᱛᱟᱵᱚᱱᱟ, ᱛᱚᱵᱮ ᱟᱯᱮ ᱡᱩᱫᱤ ᱦᱚᱯᱚᱱ ᱡᱟᱦᱟᱸᱭ ᱯᱮ ᱦᱟᱨᱟ ᱠᱟᱭᱟ, ᱩᱱᱤ ᱡᱩᱫᱤ ᱟᱯᱮ ᱛᱷᱟᱹᱭᱟᱹ ᱯᱮ ᱠᱷᱟᱱ ᱚᱠᱟ ᱞᱮᱠᱟ ᱯᱮ ᱵᱩᱡᱷᱟᱹᱣᱟ? ᱦᱚᱯᱚᱱ ᱡᱩᱫᱤ ᱟᱯᱮ ᱛᱷᱟᱹᱭᱟᱹ ᱯᱮ ᱠᱷᱟᱱ ᱚᱠᱟ ᱞᱮᱠᱟ ᱯᱮ ᱵᱩᱡᱷᱟᱹᱣᱟ? ᱴᱷᱤᱠ ᱚᱱᱮ ᱚᱱᱠᱟ ᱜᱮ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚᱣᱟᱜ ᱱᱚᱣᱟ ᱵᱚᱸᱜᱟ ᱵᱩᱨᱩ ᱟᱹᱨᱤᱪᱟᱹᱞᱤ ᱵᱩᱡᱷᱟᱹᱣᱮᱫᱼᱟᱭ ᱫᱩᱠ᱾ ᱛᱚᱵᱮ ᱢᱟ ᱱᱟᱦᱟᱜ ᱩᱭᱦᱟᱹᱨ ᱯᱮ ᱛᱟᱵᱚᱱ, ᱵᱮᱞ ᱫᱟᱜ ᱡᱟᱦᱟᱸ ᱯᱮ ᱧᱩᱭᱮᱫᱼᱟ, ᱚᱱᱟ ᱛᱮᱯᱮ ᱟᱵ ᱦᱩᱛᱩᱢᱚᱜ ᱠᱟᱱ ᱜᱮᱭᱟ᱾ ᱟᱵ ᱦᱩᱛᱩᱢ ᱠᱟᱛᱮ ᱯᱩᱥᱴᱟᱹ ᱫᱷᱟᱨᱟ, ᱱᱤᱥᱴᱟᱹ ᱫᱷᱟᱨᱟ ᱠᱚᱭᱚᱜ ᱛᱟᱵᱚᱱ ᱯᱮ, ᱟᱵᱚᱣᱟᱜ ᱥᱚᱢᱟᱡᱽ ᱪᱮᱫ ᱠᱟᱱᱟ, ᱟᱵᱚᱣᱟᱜ ᱟᱹᱨᱤᱪᱟᱹᱞᱤ ᱪᱮᱫ ᱠᱟᱱᱟ, ᱟᱵᱚᱣᱟᱜ ᱵᱮᱵᱚᱥᱛᱷᱟ ᱪᱮᱫ ᱠᱟᱱᱟ᱾ ᱡᱩᱫᱤ ᱱᱚᱣᱟ ᱵᱮᱵᱚᱥᱛᱷᱟ ᱯᱮ ᱢᱩᱪᱟᱹᱫ ᱤᱫᱤᱭᱟ, ᱛᱚᱵᱮ ᱫᱷᱤᱱᱟᱹᱝ ᱵᱤᱫᱟᱹᱞ ᱱᱚᱝᱠᱟ ᱯᱮ ᱠᱟᱥᱛᱟᱜᱼᱟ, ᱟᱯᱮ ᱟᱯᱮ ᱛᱮ ᱠᱷᱮᱢᱟ ᱪᱮ ᱤᱠᱟᱹ ᱮᱢᱚᱜ ᱦᱚᱸ ᱟᱹᱰᱤ ᱦᱟᱹᱱ ᱯᱮ ᱵᱩᱡᱷᱟᱹᱣᱟ, ᱟᱹᱰᱤ ᱵᱟᱹᱲᱤᱡ ᱯᱮ ᱵᱩᱡᱷᱟᱹᱣᱟ᱾ ᱛᱚᱵᱮ ᱪᱮᱫ ᱠᱚᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱮᱦᱮᱧᱟᱜ ᱠᱟᱛᱷᱟ ᱛᱮᱦᱮᱧᱟᱜ ᱩᱭᱦᱟᱹᱨ, ᱤᱧᱟᱹᱜ ᱵᱤᱪᱟᱹᱨ, ᱟᱵᱚ ᱫᱚᱵᱚ ᱡᱤᱛᱠᱟᱹᱨ ᱟᱠᱟᱱᱟ, ᱡᱤᱛᱠᱟᱹᱨ ᱟᱠᱟᱱᱟ ᱵᱚ᱾ ᱛᱚᱵᱮ ᱚᱱᱛᱚᱨ ᱛᱮ ᱤᱱᱟᱹ ᱦᱤᱞᱳᱜ ᱡᱤᱛᱠᱟᱹᱨ ᱨᱮᱱᱟᱜ ᱠᱟᱛᱷᱟ ᱫᱚᱧ ᱢᱮᱱᱟ ᱡᱮ ᱟᱵᱚ ᱢᱤᱫ ᱠᱟᱛᱮ, ᱡᱩᱢᱤᱫ ᱠᱟᱛᱮ ᱡᱟᱦᱟᱸ ᱦᱤᱞᱳᱜ ᱵᱚ ᱞᱟᱹᱲᱦᱟᱹᱭᱟ ᱵᱟᱹᱭᱨᱤ ᱥᱟᱞᱟᱜ ᱛᱮ, ᱩᱱ ᱡᱚᱦᱚᱜ ᱮᱱᱟᱝ ᱤᱧ ᱫᱩᱧ ᱢᱮᱱᱟ ᱡᱤᱛᱠᱟᱹᱨ᱾ ᱛᱚᱵᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱡᱤᱛᱠᱟᱹᱨ ᱠᱟᱛᱮ ᱦᱚᱸ ᱡᱤᱛᱠᱟᱹᱨ ᱢᱮᱱ ᱨᱮᱦᱚᱸ ᱤᱧᱟᱹᱜ ᱠᱷᱚᱛᱤ ᱫᱚ ᱵᱟᱝᱟ᱾ ᱛᱮᱦᱮᱧ ᱢᱟᱹᱡᱷᱤ ᱯᱟᱨᱜᱟᱱᱟ ᱡᱤᱛᱠᱟᱹᱨ ᱠᱟᱛᱮ ᱡᱤᱛᱠᱟᱹᱨᱤᱧ ᱢᱮᱱ ᱨᱮᱦᱚᱸ ᱤᱧᱟᱹᱜ ᱠᱷᱚᱛᱤ ᱫᱚ ᱵᱟᱝᱟ, ᱠᱷᱚᱛᱤ ᱫᱚ ᱥᱚᱢᱟᱡᱽ ᱨᱮᱱᱟᱜ᱾ ᱛᱮᱦᱮᱧ ᱟᱵᱚ ᱟᱵᱚ ᱵᱷᱤᱛᱤᱨ ᱨᱮ ᱛᱩᱯᱩᱫ ᱛᱟᱯᱟᱢ ᱨᱮᱱᱟᱜ ᱡᱤᱛᱠᱟᱹᱨ ᱟᱥᱚᱞ ᱡᱤᱛᱠᱟᱹᱨ ᱫᱚ ᱵᱟᱝ ᱠᱟᱱᱟ᱾ ᱟᱵᱚᱨᱮᱱ ᱵᱟᱹᱭᱨᱤ ᱠᱚ ᱥᱟᱞᱟᱜ ᱛᱩᱯᱩᱫ ᱛᱟᱯᱟᱢ ᱠᱟᱛᱮ ᱡᱟᱦᱟᱸ ᱦᱤᱞᱳᱜ ᱵᱚ ᱡᱤᱛᱠᱟᱹᱨᱚᱜᱼᱟ, ᱩᱱ ᱡᱚᱦᱚᱜ ᱜᱮ ᱡᱤᱛᱠᱟᱹᱨ᱾ ᱢᱮᱱᱠᱷᱟᱱ ᱱᱚᱣᱟ ᱡᱤᱛᱠᱟᱹᱨ ᱢᱮᱱ ᱠᱟᱛᱮ ᱛᱮᱦᱮᱧ ᱟᱹᱰᱤ ᱱᱤᱡᱮ ᱱᱤᱡᱮᱛᱮ ᱟᱹᱰᱤ ᱫᱩᱠ ᱤᱧ ᱵᱩᱡᱷᱟᱹᱣᱮᱫᱼᱟ᱾ ᱱᱤᱡᱮ ᱱᱤᱡᱮ ᱪᱮᱛᱟᱱ ᱨᱮ ᱟᱹᱰᱤ ᱫᱩᱠ ᱤᱧ ᱵᱩᱡᱷᱟᱹᱣᱮᱫᱼᱟ᱾ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚ ᱟᱵᱚ ᱦᱚᱲ ᱵᱷᱤᱛᱤᱨ ᱨᱮ ᱛᱩᱯᱩᱫ ᱛᱟᱯᱟᱢ ᱠᱟᱛᱮ ᱡᱤᱛᱠᱟᱹᱨ ᱢᱮᱱ ᱫᱚ ᱤᱧᱟᱹᱜ ᱵᱷᱩᱞ ᱠᱟᱱᱟ᱾ ᱟᱯᱮ ᱯᱮ ᱢᱮᱱ ᱨᱮᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱡᱤᱣᱤᱫ ᱵᱚᱸᱜᱟ ᱡᱤᱛᱠᱟᱹᱨ, ᱛᱚᱵᱮ ᱡᱤᱛᱠᱟᱹᱨ ᱫᱚ ᱢᱤᱫ ᱱᱚᱰᱮᱠᱟᱜ ᱜᱮ᱾ ᱟᱨ ᱤᱧ ᱦᱚᱧ ᱢᱮᱱᱟ, ᱢᱟᱹᱡᱷᱤ ᱯᱟᱨᱜᱟᱱᱟ ᱡᱤᱛᱠᱟᱹᱨ, ᱛᱚᱵᱮ ᱱᱚᱣᱟ ᱢᱮᱱ ᱠᱟᱛᱮ ᱫᱚ ᱟᱯᱮ ᱦᱚᱸᱯᱮ ᱵᱷᱩᱞᱮᱫ ᱜᱮᱭᱟ ᱟᱨ ᱤᱧ ᱦᱚᱧ ᱵᱷᱩᱞᱮᱫ ᱜᱮᱭᱟ᱾ ᱢᱟ ᱱᱟᱦᱟᱜ ᱡᱚᱛᱚ ᱠᱚᱛᱮ ᱢᱤᱫ ᱠᱟᱛᱮ ᱡᱩᱢᱤᱫ ᱠᱟᱛᱮ ᱵᱚ ᱞᱟᱹᱲᱦᱟᱹᱭᱟ ᱵᱟᱹᱭᱨᱤ ᱥᱟᱞᱟᱜ ᱟᱨ ᱡᱤᱛᱠᱟᱹᱨᱚᱜ ᱟᱵᱚ, ᱩᱱ ᱡᱚᱦᱚᱜ ᱫᱚ ᱠᱚᱲᱟᱢ ᱠᱚ ᱫᱟᱹᱨᱭᱟᱹ ᱟᱴᱟᱞ ᱠᱟᱛᱮ ᱡᱚᱛᱚ ᱦᱚᱲ ᱵᱚ ᱢᱮᱱᱟ, ᱪᱮᱫ ᱵᱚ ᱢᱮᱱᱟ? ᱢᱟ, ᱩᱭᱦᱟᱹᱨ ᱛᱟᱵᱚᱱ ᱯᱮ ᱟᱨ ᱠᱚᱢᱮᱱᱴ ᱛᱟᱞᱟᱛᱮ ᱢᱮᱱ ᱛᱟᱵᱚᱱ ᱯᱮ, ᱛᱮᱦᱮᱧᱟᱜ ᱠᱟᱛᱷᱟ ᱠᱚ ᱚᱠᱟ ᱞᱮᱠᱟ ᱯᱮ ᱵᱩᱡᱷᱟᱹᱣ ᱠᱮᱜᱼᱟ ᱟᱨ ᱪᱮᱫ ᱪᱮᱫ ᱠᱚᱧ ᱯᱟᱹᱜᱩᱨ ᱠᱮᱜᱼᱟ ᱪᱮ ᱢᱮᱱ ᱠᱮᱜᱼᱟ, ᱚᱱᱟ ᱠᱚᱜᱮ ᱟᱯᱮ ᱥᱟᱞᱟ ᱥᱟᱵ ᱨᱟᱠᱟᱵ ᱠᱟᱛᱮ ᱵᱮᱥᱟᱜ ᱫᱚ, ᱵᱩᱜᱤᱭᱟᱜ ᱫᱚ ᱚᱱᱛᱚᱨ ᱨᱮ ᱫᱚᱦᱚᱭ ᱛᱟᱵᱚᱱ ᱯᱮ ᱟᱨ ᱵᱟᱹᱲᱤᱡᱟᱜ ᱠᱚᱫᱚ ᱵᱟᱹᱨᱜᱤᱞ ᱜᱤᱰᱤ ᱠᱟᱜ ᱛᱟᱵᱚᱱ ᱯᱮ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤ ᱠᱮᱫ ᱛᱟᱵᱚᱱᱟ᱾ ᱟᱨᱦᱚᱸ ᱪᱮᱫ ᱠᱚᱪᱚ ᱚᱱᱛᱚᱨ ᱨᱮ ᱩᱭᱦᱟᱹᱨ ᱥᱮᱛᱮᱧ ᱚᱰᱚᱠ ᱞᱮᱱᱠᱷᱟᱱ ᱟᱯᱮ ᱠᱚ ᱥᱟᱢᱟᱝ ᱨᱤᱧ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱠᱟᱛᱷᱟᱧ ᱢᱩᱪᱟᱹᱫᱮᱫ ᱛᱟᱵᱚᱱᱟ᱾ ᱟᱨᱦᱚᱸ ᱵᱚᱱ ᱧᱟᱯᱟᱢᱟ ᱫᱚᱦᱲᱟ ᱦᱤᱡᱩᱜ ᱠᱟᱱ ᱵᱷᱤᱰᱤᱭᱳ ᱨᱮ᱾ ᱡᱚᱦᱟᱨ᱾